ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱭᱩᱴᱤᱭᱩᱵ ᱪᱮᱱᱮᱞ᱾ ᱟᱥᱟᱭᱮᱫᱟᱹᱧ ᱥᱟᱱᱟᱢ ᱠᱚᱜᱮ ᱱᱟᱯᱟᱭ ᱢᱮᱱᱟᱜ ᱯᱮ ᱛᱟᱵᱚᱱᱟ, ᱱᱟᱯᱟᱭ ᱵᱚᱱ ᱛᱟᱦᱮᱱᱟ, ᱥᱩᱥᱟᱹᱨ ᱵᱚᱱ ᱛᱟᱦᱮᱱᱟ, ᱥᱟᱸᱜᱮ ᱟᱵᱚᱱ, ᱡᱩᱢᱤᱫᱚᱜ ᱟᱵᱚᱱ, ᱚᱞᱚᱜ ᱟᱵᱚᱱ, ᱯᱟᱲᱦᱟᱜ ᱟᱵᱚᱱ, ᱞᱟᱦᱟᱜ ᱟᱵᱚᱱ᱾ ᱟᱨ ᱞᱟᱦᱟ ᱞᱟᱹᱜᱤᱫ ᱫᱚ ᱢᱤᱫᱴᱮᱱ ᱰᱟᱦᱟᱨ ᱢᱮᱱᱟᱜᱼᱟ, ᱚᱞ ᱯᱟᱲᱦᱟᱣ ᱟᱹᱠᱤᱞ ᱰᱟᱦᱟᱨ᱾ ᱛᱚᱵᱮ ᱫᱮᱞᱟ ᱵᱚᱱ ᱟᱵᱚ ᱦᱚᱸ ᱚᱞ ᱯᱟᱲᱦᱟᱣ ᱟᱹᱠᱤᱞ ᱰᱟᱦᱟᱨ ᱵᱚᱱ ᱯᱟᱸᱡᱟᱭᱟ ᱟᱨ ᱟᱵᱚ ᱦᱚᱸᱵᱚᱱ ᱞᱟᱦᱟᱜᱼᱟ᱾ ᱛᱚ ᱛᱮᱦᱮᱧ ᱫᱚᱵᱚᱱ ᱪᱮᱫᱚᱜᱼᱟ ᱨᱟᱦᱟ ᱟᱲᱟᱝ ᱚ ᱛᱮ ᱜᱟᱵᱟᱱ ᱛᱮᱭᱟᱜ ᱟᱹᱲᱟᱹ ᱠᱚᱵᱚᱱ ᱪᱮᱫᱚᱜᱚᱜᱼᱟ, ᱪᱮᱫ ᱞᱮᱠᱟ ᱜᱟᱵᱟᱱᱚᱜ ᱠᱟᱱᱟ ᱟᱨ ᱪᱮᱫ ᱞᱮᱠᱟ ᱵᱚᱱ ᱚᱞᱟ᱾ ᱛᱚᱵᱮ ᱫᱮᱞᱟ ᱵᱚᱱ, ᱛᱟᱦᱞᱮ ᱢᱟ ᱦᱮᱸ ᱞᱟᱹᱭ ᱛᱟᱵᱚᱱ ᱯᱮ ᱱᱟᱦᱟᱜ ᱪᱮᱫ ᱠᱚᱵᱚᱱ ᱚᱞᱟ, ᱚᱱᱟ ᱠᱚ ᱞᱟᱹᱭ ᱤᱫᱤ ᱛᱟᱵᱚᱱ ᱯᱮ, ᱱᱚᱰᱮ ᱤᱧ ᱚᱞ ᱤᱫᱤ ᱛᱟᱵᱚᱱᱟ᱾ ᱦᱮᱸ, ᱚ, ᱚᱠ, ᱚ, ᱚᱭ, ᱚᱠᱚᱭ᱾ ᱤᱱᱟᱹ ᱯᱚᱨᱮ ᱚᱰᱚᱠ᱾ ᱚᱰᱚᱠ᱾ ᱚ, ᱚᱰ, ᱚ, ᱚᱠ, ᱚᱰᱚᱠ᱾ ᱚᱢᱚᱱ᱾ ᱚᱢᱚᱱ᱾ ᱚ, ᱚᱢ, ᱚ, ᱚᱱ, ᱚᱢᱚᱱ᱾ ᱚᱨᱚᱝ᱾ ᱚᱨᱚᱝ᱾ ᱚ, ᱚᱨ, ᱚ, ᱚᱝ, ᱚᱨᱚᱝ᱾ ᱥᱚᱥᱚ᱾ ᱥᱚᱥᱚ᱾ ᱚᱥ, ᱚ, ᱚᱥ, ᱚ, ᱥᱚᱥᱚ᱾ ᱡᱚᱡᱚ᱾ ᱡᱚᱡᱚ, ᱦᱮᱸ᱾ ᱚᱡ, ᱚ, ᱚᱡ, ᱚ, ᱡᱚᱡᱚ᱾ ᱡᱚᱱᱚᱜ᱾ ᱡᱚᱱᱚᱜ᱾ ᱚᱡ, ᱚ, ᱚᱱ, ᱚ, ᱚᱜ, ᱡᱚᱱᱚᱜ᱾ ᱦᱚᱲ᱾ ᱚᱦ, ᱚ, ᱚᱲ, ᱚᱦ, ᱚ, ᱚᱲ, ᱦᱚᱲ᱾ ᱦᱚᱲᱢᱚ᱾ ᱚᱦ, ᱚ, ᱚ, ᱚᱢ, ᱚ, ᱦᱚᱲᱢᱚ᱾ ᱜᱚᱲᱚ᱾ ᱜᱚᱲᱚ᱾ ᱚᱜ, ᱚ, ᱚᱲ, ᱚ, ᱜᱚᱲᱚ᱾ ᱤᱱᱟᱹ ᱯᱚᱨᱮ ᱜᱚᱲᱚᱢ᱾ ᱜᱚᱲᱚᱢ᱾ ᱚᱜ, ᱚ, ᱚᱲ, ᱚ, ᱚᱢ, ᱜᱚᱲᱚᱢ᱾ ᱠᱚᱠᱚᱨ᱾ ᱚᱠ, ᱚ, ᱚᱠ, ᱚ, ᱚᱨ, ᱠᱚᱠᱚᱨ᱾ ᱵᱚᱛᱚᱨ᱾ ᱵᱚᱛᱚᱨ᱾ ᱚᱵ, ᱚ, ᱚᱛ, ᱚ, ᱚᱨ, ᱵᱚᱛᱚᱨ᱾ ᱠᱚᱠᱞᱚ᱾ ᱠᱚᱠᱞᱚ᱾ ᱚᱠ, ᱚ, ᱚᱠ, ᱚᱞ, ᱚ, ᱠᱚᱠᱞᱚ᱾ ᱠᱚᱝᱠᱚ᱾ ᱠᱚᱝᱠᱚ᱾ ᱚᱠ, ᱚ, ᱚᱝ, ᱚᱠ, ᱚ, ᱠᱚᱝᱠᱚ᱾ ᱛᱚᱞᱚᱝ᱾ ᱛᱚᱞᱚᱝ᱾ ᱚᱛ, ᱚ, ᱚᱞ, ᱚ, ᱚᱝ, ᱛᱚᱞᱚᱝ᱾ ᱢᱚᱞᱚᱝ᱾ ᱢᱚᱞᱚᱝ, ᱦᱮᱸ᱾ ᱚᱢ, ᱚ, ᱚᱞ, ᱚ, ᱚᱝ, ᱢᱚᱞᱚᱝ᱾ ᱦᱚᱞᱚᱝ᱾ ᱦᱚᱞᱚᱝ᱾ ᱚ, ᱚ, ᱚᱞ, ᱚ, ᱚᱝ, ᱦᱚᱞᱚᱝ᱾ ᱜᱚᱛᱚᱢ᱾ ᱜᱚᱛᱚᱢ᱾ ᱚᱜ, ᱚ, ᱚᱛ, ᱚ, ᱚᱢ, ᱜᱚᱛᱚᱢ᱾ ᱞᱚᱫᱚᱢ᱾ ᱞᱚᱫᱚᱢ, ᱦᱮᱸ᱾ ᱚᱞ, ᱚ, ᱚᱛ, ᱚ, ᱚᱢ, ᱞᱚᱫᱚᱢ᱾ ᱯᱚᱴᱠᱚᱡ᱾ ᱯᱚᱴᱠᱚᱡ᱾ ᱚᱯ, ᱚ, ᱚᱴ, ᱚᱠ, ᱚ, ᱚᱡ, ᱯᱚᱴᱠᱚᱡ᱾ ᱚᱲᱢᱚᱡ᱾ ᱚᱲᱢᱚᱡ᱾ ᱚ, ᱚᱲ, ᱚᱢ, ᱚ, ᱚᱡ, ᱚᱲᱢᱚᱡ᱾ ᱥᱚᱥᱨᱚᱡ᱾ ᱚᱥ, ᱚ, ᱚᱥ, ᱚᱨ, ᱚ, ᱚᱡ, ᱥᱚᱥᱨᱚᱡ᱾ ᱯᱚᱴᱚᱢ᱾ ᱯᱚᱴᱚᱢ᱾ ᱚᱯ, ᱚ, ᱚᱴ, ᱚ, ᱚᱢ, ᱯᱚᱴᱚᱢ᱾ ᱦᱩᱭᱱᱟ? ᱢᱟ ᱛᱟᱦᱞᱮ ᱛᱮᱦᱮᱧ ᱫᱚ ᱱᱤᱱᱟᱹᱜ ᱜᱮ᱾ ᱟᱨᱚ ᱵᱚᱱ ᱪᱮᱫᱚᱜᱼᱟ ᱨᱟᱦᱟ ᱟᱲᱟᱝ ᱟ ᱛᱮᱭᱟᱜ ᱜᱟᱵᱟᱱ ᱠᱚ ᱟᱨ ᱪᱮᱫ ᱞᱮᱠᱟ ᱵᱚᱱ ᱚᱞᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱱᱚᱣᱟ ᱪᱮᱱᱮᱞ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ, ᱟᱨ ᱞᱟᱭᱤᱠ, ᱥᱮᱭᱟᱨ, ᱠᱚᱢᱮᱱᱴ ᱚᱱᱟ ᱠᱚᱦᱚᱸ ᱟᱞᱚᱯᱮ ᱦᱤᱲᱤᱧ ᱛᱟᱵᱚᱱᱟ᱾ ᱟᱨ ᱟᱞᱚᱯᱮ ᱢᱚᱱᱮᱭᱟ ᱡᱮ ᱱᱚᱣᱟ ᱫᱚ ᱢᱟᱢᱩᱞᱤ ᱯᱟᱲᱦᱟᱣ ᱠᱟᱱᱟ᱾ ᱱᱚᱣᱟ ᱫᱚ ᱟᱵᱚ ᱥᱟᱱᱟᱢ ᱠᱚ ᱞᱟᱹᱜᱤᱫ ᱟᱹᱰᱤ ᱤᱢᱯᱚᱨᱴᱮᱱᱴ ᱯᱟᱲᱦᱟᱣ ᱠᱟᱱᱟ, ᱟᱨ ᱱᱚᱣᱟ ᱜᱮ ᱜᱩᱨᱩ ᱜᱚᱢᱠᱮ ᱟᱲᱟᱝ ᱠᱟᱱᱟ᱾ ᱱᱚᱝᱠᱟ ᱛᱮ ᱯᱟᱲᱦᱟᱣ ᱠᱟᱛᱮ ᱱᱟᱜ ᱟᱵᱚ ᱵᱚ ᱨᱚᱲ ᱫᱟᱲᱮᱭᱟᱜᱼᱟ ᱟᱨ ᱵᱚ ᱚᱞ ᱫᱟᱲᱮᱭᱟᱜᱼᱟ᱾ ᱢᱟ ᱛᱟᱦᱞᱮ ᱱᱤᱭᱟᱹ ᱠᱚ ᱢᱮᱱ ᱵᱟᱲᱟ ᱠᱟᱛᱮ ᱜᱮ ᱥᱟᱱᱟᱢ ᱠᱚᱜᱮ ᱡᱚᱦᱟᱨ᱾ ᱟᱨ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾